Foundation. ᱜᱟᱱᱚᱜ ᱠᱟᱱᱟ ᱛᱚ? ᱟᱫᱚ ᱚᱱᱟ ᱥᱮᱫᱟᱭ ᱰᱤᱸᱜᱤ ᱰᱟᱺᱜᱩᱣᱟᱹ ᱨᱮᱭᱟᱜ ᱚᱠᱛᱚ ᱨᱮᱭᱟᱜ ᱠᱟᱛᱷᱟ ᱠᱚ ᱛᱚ, ᱟᱫᱚ ᱱᱤᱛᱚᱜ ᱦᱟᱲᱟᱢ ᱠᱟᱛᱮ ᱞᱮ ᱯᱟᱞᱮ ᱵᱟᱝ ᱜᱟᱱᱚᱜ ᱠᱟᱱᱟ ᱛᱚ, ᱜᱟᱱᱚᱜ ᱠᱟᱱᱟ᱾ ᱦᱟᱯᱮ, ᱦᱟᱯᱮ, ᱦᱟᱯᱮ᱾ ᱦᱳᱭ, ᱦᱳᱭ, ᱟᱹᱰᱤ ᱡᱳᱨ ᱯᱮ ᱦᱟᱹᱣᱟᱹᱨ ᱨᱩᱣᱟᱹᱧᱟ, ᱵᱟᱝᱠᱷᱟᱱ ᱤᱧ ᱠᱷᱚᱱ ᱟᱨᱦᱚᱸ ᱵᱟᱝ ᱜᱟᱱᱚᱜᱼᱟ᱾ ᱚᱱᱟ ᱡᱟᱹᱱᱤᱡ ᱩᱫᱽᱜᱟᱹᱨ ᱪᱟᱵᱟᱭᱮᱱᱟ᱾ ᱨᱟᱵᱟᱝ ᱫᱤᱱᱤᱧ ᱩᱫᱽᱜᱟᱹᱨᱚᱜᱼᱟ, ᱪᱮᱫ ᱞᱮᱠᱟᱱ ᱵᱷᱮᱞᱮ ᱨᱮ ᱦᱟᱲᱟᱢ ᱟᱠᱟᱱ᱾ ᱟᱨᱮ ᱵᱷᱟᱹᱭ, ᱱᱚᱰᱮ ᱢᱟ ᱨᱟᱭᱵᱟᱨ ᱦᱟᱲᱟᱢ ᱞᱮᱠᱟᱧ ᱵᱩᱡᱷᱟᱹᱣᱮᱫᱼᱟ᱾ ᱱᱚᱛᱮ ᱞᱚᱠᱷᱚᱱ ᱫᱟ, ᱱᱚᱛᱮ ᱞᱚᱠᱷᱚᱱ ᱫᱟ, ᱚᱠᱟ ᱥᱮᱫ ᱭᱟ ᱢᱤᱫ ᱡᱚᱠᱷᱟ ᱵᱟᱹᱦᱩᱭ ᱦᱚᱦᱚᱭᱮᱢ ᱪᱮ ᱡᱟᱶᱟᱭ ᱦᱚᱦᱚᱭᱮᱢ ᱪᱮ? ᱟᱪᱪᱷᱟ, ᱟᱪᱪᱷᱟ᱾ ᱫᱮᱞᱟ ᱵᱚᱱ᱾ ᱟᱨᱮ, ᱦᱚᱲ ᱵᱟᱢ ᱠᱩᱥᱤᱭᱟᱭ ᱠᱷᱟᱱ, ᱦᱚᱲ ᱵᱟᱢ ᱠᱩᱥᱤᱭᱟᱭ ᱠᱷᱟᱱ, ᱩᱱᱤᱭᱟᱜ ᱛᱤ ᱛᱮ ᱪᱤᱱᱤ ᱞᱟᱹᱰᱩ ᱜᱩᱲ ᱜᱚᱛᱚᱢ ᱦᱚᱸ ᱠᱟᱥᱟ ᱢᱮᱭᱟ᱾ ᱦᱚᱲ ᱵᱟᱢ ᱠᱩᱥᱤᱭᱟᱭ ᱠᱷᱟᱱ, ᱩᱱᱤᱭᱟᱜ ᱛᱤ ᱛᱮ ᱪᱤᱱᱤ ᱞᱟᱹᱰᱩ ᱜᱩᱲ ᱜᱚᱛᱚᱢ ᱦᱚᱸ ᱠᱟᱥᱟ ᱢᱮᱭᱟ᱾ ᱟᱨ ᱵᱷᱟᱹᱴᱤ ᱠᱩᱲᱤ ᱪᱚᱨᱚᱠ ᱠᱷᱟᱱᱮ, ᱡᱚᱡᱚ ᱦᱟᱺᱰᱤ ᱦᱚᱸ ᱥᱤᱵᱤᱞ ᱢᱮᱭᱟ᱾ ᱟᱞᱚᱢ ᱧᱩᱭᱟ ᱯᱟᱹᱣᱨᱟᱹ, ᱟᱞᱚᱢ ᱧᱩᱭᱟ ᱯᱟᱹᱣᱨᱟᱹ, ᱚᱱᱟ ᱫᱚ ᱵᱤᱥ ᱠᱟᱱᱟ᱾ ᱟᱞᱚᱢ ᱧᱩᱭᱟ ᱯᱟᱹᱣᱨᱟᱹ, ᱚᱱᱟ ᱫᱚ ᱵᱤᱥ ᱠᱟᱱᱟ᱾ ᱟᱞᱚᱢ ᱞᱚᱵᱷᱚᱜᱼᱟ ᱨᱩᱯ ᱨᱮ, ᱚᱱᱟ ᱫᱚ ᱥᱮᱸᱜᱮᱞ ᱠᱟᱱᱟ᱾ ᱟᱞᱚᱢ ᱥᱮᱸᱫᱽᱨᱟ ᱠᱚᱣᱟ ᱵᱤᱨ ᱡᱟᱱᱣᱟᱨ, ᱚᱱᱟ ᱫᱚ ᱯᱟᱯ ᱠᱟᱱᱟ᱾ ᱵᱤᱱ ᱠᱷᱟᱸᱰᱟ ᱛᱟᱨᱣᱟᱲᱮ ᱛᱮ ᱫᱟᱲᱮ ᱢᱮ ᱫᱤᱥᱚᱢ, ᱚᱱᱟ ᱟᱢᱟᱜ ᱡᱤᱛᱠᱟᱹᱨ ᱠᱟᱱᱟ᱾ ᱦᱟᱯᱮ, ᱦᱟᱯᱮ᱾